ᱦᱳᱭᱟ ᱜᱮᱭᱟ᱾ ᱤᱧ ᱦᱚᱸ ᱤᱧᱟᱹᱜ ᱥᱮᱱ ᱯᱟᱨᱚᱢ ᱟᱠᱟᱱ ᱫᱤᱱ ᱠᱚᱧ ᱩᱭᱦᱟᱹᱨ ᱜᱚᱫ ᱠᱮᱜᱼᱟ᱾ ᱡᱟᱦᱟᱸ ᱡᱷᱟᱨᱱᱟ ᱤᱧ ᱞᱟᱹᱜᱤᱫ ᱠᱩᱝᱠᱤ ᱥᱟᱹᱨᱤ ᱞᱮᱱᱟ, ᱩᱱᱤ ᱡᱷᱟᱨᱱᱟ ᱱᱚᱝᱠᱟ ᱡᱚᱞᱟ ᱢᱮᱱᱛᱮ ᱫᱚ ᱢᱚᱱᱮ ᱛᱮᱦᱚᱸ ᱵᱟᱹᱧ ᱩᱭᱦᱟᱹᱨ ᱞᱮᱜᱼᱟ᱾ ᱥᱟᱹᱨᱤᱜᱮ, ᱱᱤᱛ ᱡᱩᱫᱤ ᱡᱟᱦᱟᱸᱭ ᱠᱚᱲᱟ ᱜᱮ ᱡᱷᱟᱨᱱᱟ ᱧᱮᱞᱮᱭᱟ ᱥᱮ, ᱱᱩᱭ ᱞᱟᱹᱜᱤᱫ ᱫᱚᱠᱚ ᱛᱟᱣᱟᱜ ᱛᱟᱨᱠᱚᱜ ᱜᱮᱭᱟ᱾ ᱛᱚᱵᱮ ᱡᱷᱟᱨᱱᱟ ᱫᱚ ᱤᱧᱤᱡ ᱦᱩᱭ ᱠᱟᱛᱮ ᱨᱮᱦᱚᱸ ᱤᱧᱤᱡ ᱢᱟ ᱵᱟᱭ ᱦᱩᱭᱩᱜ ᱜᱮᱭᱟ᱾ ᱛᱚᱵᱮ ᱡᱟᱦᱟᱸᱭ ᱠᱚᱲᱟ ᱜᱮ ᱡᱷᱟᱨᱱᱟ ᱤᱡ ᱦᱩᱭᱩᱜᱼᱟ, ᱩᱱᱤ ᱠᱚᱲᱟ ᱢᱚᱱᱮ ᱡᱤᱣᱤ ᱫᱚ ᱡᱤᱭᱟᱹᱲᱚᱜ ᱜᱮᱛᱟᱭᱟ᱾ ᱟᱪᱪᱷᱟ, ᱱᱤᱛᱚᱜ ᱟᱞᱟᱝ ᱫᱚ ᱤᱱᱠᱟᱹ ᱜᱮᱞᱟᱝ ᱜᱚᱞᱯᱷᱚᱭᱟ᱾ ᱦᱳᱭ᱾ ᱤᱧ ᱫᱚ ᱠᱟᱹᱴᱤᱡ ᱟᱹᱰᱤ ᱥᱚᱠᱛᱚ ᱞᱟᱸᱜᱟ ᱜᱤᱧ ᱵᱩᱡᱷᱟᱹᱣᱟ᱾ ᱠᱟᱹᱡ ᱤᱧ ᱩᱠᱩᱛᱮ ᱡᱷᱟᱨᱱᱟ ᱧᱮᱧᱮᱞ ᱥᱟᱱᱟᱭᱮᱫ ᱢᱮᱭᱟ, ᱚᱱᱟ ᱫᱚ ᱤᱧ ᱵᱮᱥ ᱴᱷᱤᱠᱤᱧ ᱵᱟᱲᱟᱭ ᱫᱟᱲᱮᱭᱟᱜ ᱠᱟᱱᱟ᱾ ᱪᱮᱫᱟᱜ ᱥᱮ ᱤᱧ ᱡᱚᱠᱷᱚᱱ ᱡᱷᱟᱨᱱᱟ ᱧᱮᱞᱛᱤᱧ ᱢᱩᱦᱤᱛ ᱮᱱᱟ, ᱤᱱᱟᱹᱠᱷᱟᱱ ᱟᱢ ᱫᱚ ᱟᱨ ᱪᱤᱠᱟᱹ ᱵᱟᱢ ᱢᱩᱦᱤᱛᱚᱜᱼᱟ᱾ ᱤᱧ ᱜᱮ ᱡᱷᱟᱨᱱᱟ᱾ ᱵᱟᱝᱟ ᱜᱚ, ᱟᱢ ᱫᱚ ᱵᱟᱝᱟ᱾ ᱟᱢ ᱪᱷᱟᱰᱟ ᱠᱟᱛᱮ ᱱᱚᱣᱟ ᱵᱚᱱᱰᱨᱤ ᱵᱷᱤᱛᱤᱨ ᱨᱮ ᱟᱨ ᱚᱠᱚᱭ ᱪᱚ ᱢᱮᱱᱟᱭ ᱜᱮᱭᱟ᱾ ᱱᱚᱣᱟ ᱵᱚᱱᱰᱨᱤ ᱵᱷᱤᱛᱤᱨ ᱨᱮ ᱟᱨ ᱚᱠᱚᱭ ᱦᱤᱡᱩᱜᱼᱟ? ᱯᱟᱞᱮ ᱟᱢᱟᱜ ᱢᱮᱫ ᱫᱚ ᱵᱷᱮᱣᱱᱟ ᱟᱠᱟᱱ ᱛᱟᱢᱟ᱾ ᱵᱟᱝᱟ ᱜᱚ, ᱤᱧᱟᱹᱜ ᱢᱮᱫ ᱫᱚ ᱵᱟᱭ ᱵᱷᱮᱣᱱᱟ ᱟᱠᱟᱱᱟ᱾ ᱠᱷᱟᱹᱞᱤ ᱟᱡᱟᱜ ᱡᱷᱚᱞᱚᱠ ᱜᱤᱧ ᱧᱮᱞ ᱛᱟᱭᱟ᱾ ᱟᱡᱟᱜ ᱢᱮᱫ ᱫᱚ ᱵᱟᱹᱧ ᱧᱮᱞ ᱧᱟᱢ ᱫᱟᱲᱮᱭᱟᱫᱟ᱾ ᱦᱟᱱᱟ ᱜᱟᱡᱟᱲ ᱥᱮᱫ ᱵᱚᱞᱚᱭᱮᱱᱟ᱾ ᱱᱚᱣᱟ ᱵᱚᱱᱰᱨᱤ ᱵᱷᱤᱛᱤᱨ ᱨᱮ ᱟᱨ ᱚᱠᱚᱭ ᱦᱤᱡᱩᱜᱼᱟ? ᱯᱟᱞᱮ ᱥᱤᱨᱟᱢ ᱜᱮᱢ ᱧᱮᱞ ᱡᱟᱦᱟᱸ ᱞᱮᱫᱮᱭᱟ? ᱵᱟᱝᱟ ᱜᱚ, ᱥᱤᱨᱟᱢ ᱫᱚ ᱵᱟᱝ ᱠᱟᱱᱟ᱾ ᱤᱧᱟᱹᱜ ᱠᱟᱛᱷᱟ ᱯᱟᱹᱛᱭᱟᱹᱜ ᱢᱮ᱾ ᱡᱟᱦᱟᱸᱭ ᱵᱟᱝ ᱡᱟᱦᱟᱸᱭ ᱱᱚᱣᱟ ᱵᱚᱱᱰᱨᱤ ᱵᱷᱤᱛᱤᱨ ᱨᱮ ᱵᱚᱞᱚ ᱟᱠᱟᱱ ᱜᱮᱭᱟᱭ᱾ ᱚᱠᱚᱭ ᱢᱮᱱᱟ?